ᱟᱲᱥᱟ ᱢᱩᱞᱩᱠ ᱯᱟᱨᱜᱟᱱᱟ ᱵᱟᱵᱟ᱾ ᱦᱮᱸ, ᱡᱚᱦᱟᱨ ᱜᱮ᱾ ᱦᱳᱭ, ᱡᱚᱦᱟᱨ᱾ ᱢᱮᱱᱫᱟᱞᱤᱧ, 25 ᱛᱟᱹᱨᱤᱠᱷ ᱨᱮ ᱱᱚᱣᱟ ᱡᱮᱞᱮᱧ ᱥᱮᱨᱮᱧ ᱟᱹᱛᱩ ᱵᱮᱱ ᱪᱟᱞᱟᱜ ᱠᱟᱱᱟ? ᱦᱮᱸ, ᱪᱟᱞᱟᱜ ᱠᱟᱱᱟ᱾ ᱟᱪᱪᱷᱟ᱾ ᱟᱪᱪᱷᱟ, ᱪᱮᱫ ᱞᱮᱠᱟ ᱚᱸᱰᱮ ᱪᱮᱫ ᱞᱮᱠᱟ ᱵᱟᱠᱷᱨᱟ ᱟᱨᱠᱤ ᱵᱮᱱ ᱪᱟᱞᱟᱜ ᱠᱟᱱᱟ? ᱚᱸᱰᱮ ᱡᱮᱞᱮᱧ ᱥᱮᱨᱮᱧ ᱟᱹᱛᱩ ᱨᱮ ᱪᱟᱞᱟᱣ ᱠᱟᱛᱮ ᱢᱟᱞᱚᱛᱤ ᱟᱨ ᱵᱚᱝᱥᱚ ᱢᱩᱨᱢᱩᱣᱟᱜ ᱜᱟᱞᱢᱟᱨᱟᱣ ᱞᱟᱹᱭᱛᱮ ᱡᱟᱦᱟᱸ ᱠᱚᱱᱴᱨᱳᱵᱷᱟᱨᱥᱤ ᱨᱟᱠᱟᱵ ᱠᱟᱱᱟ, ᱚᱱᱟ ᱵᱟᱵᱚᱛ ᱛᱮ ᱪᱟᱞᱟᱣ ᱦᱩᱭᱩᱜ ᱠᱟᱱᱟ᱾ ᱛᱚ ᱡᱟᱦᱟᱸᱭ ᱤᱭᱩᱴᱩᱵᱟᱨ ᱡᱮ ᱥᱟᱶᱛᱟ ᱮᱵᱷᱮᱱ ᱡᱟᱦᱟᱸᱭ ᱩᱱᱠᱤᱱᱟᱜ ᱚᱯᱚᱯᱨᱚᱪᱟᱨ ᱠᱟᱫᱟᱭ ᱥᱮ ᱩᱱᱠᱤᱱᱮ ᱫᱩᱥᱤ ᱢᱮᱱᱛᱮ ᱢᱟᱱᱟᱣᱮᱫ ᱠᱤᱱᱟᱭ, ᱥᱮ ᱩᱱᱤ ᱵᱳᱥ ᱵᱩᱫᱷᱩᱣᱟᱜ ᱪᱮᱱᱮᱞ ᱮ ᱡᱟᱦᱟᱸᱭ ᱠᱟᱴᱟᱣᱮᱫ ᱛᱟᱭᱟ, ᱟᱪᱪᱷᱟ᱾ ᱡᱩᱫᱤ ᱩᱱᱤᱭᱟᱜ ᱪᱮᱱᱮᱞ ᱮ ᱠᱟᱴᱟᱣ ᱟᱠᱟᱫ ᱛᱟᱭᱟ, ᱚᱱᱟ ᱡᱩᱫᱤ ᱵᱟᱭ ᱮᱢᱟ, ᱛᱟᱦᱚᱞᱮ ᱱᱚᱣᱟ ᱟᱲᱥᱟ ᱢᱩᱞᱩᱠ ᱠᱷᱚᱱᱟᱜ ᱩᱱᱤᱭᱟᱜ ᱡᱟᱦᱟᱸ ᱛᱤᱱᱟᱹᱜ ᱜᱮ ᱱᱚᱛᱮ ᱡᱩᱫᱤ ᱟᱲᱥᱟ ᱢᱩᱞᱩᱠ ᱥᱮᱫ ᱡᱩᱫᱤ ᱦᱤᱡᱩᱜ ᱟᱭ, ᱩᱱᱤ ᱫᱚ ᱱᱚᱰᱮ ᱫᱚ ᱵᱚᱞᱚ ᱫᱚ ᱵᱟᱝᱵᱚᱱ ᱵᱚᱞᱚ ᱦᱚᱪᱚ ᱟᱭᱟ᱾ ᱢᱟᱱᱮ ᱠᱟᱨᱚᱱ ᱩᱱᱤ ᱵᱮᱥᱟᱜ ᱮ ᱵᱟᱹᱲᱤᱡ ᱮᱫᱟ ᱟᱨ ᱵᱟᱹᱲᱤᱡᱟᱜ ᱮ ᱵᱮᱥ ᱮᱫᱟᱭ᱾ ᱟᱪᱪᱷᱟ᱾ ᱚᱱᱟᱛᱮ ᱢᱮᱱ ᱦᱩᱭᱩᱜ ᱠᱟᱱᱟ ᱡᱮ ᱩᱱᱤ ᱥᱟᱶᱛᱟ ᱮᱵᱷᱮᱱ ᱨᱟᱢᱞᱟᱞ, ᱟᱪᱪᱷᱟ᱾ ᱩᱱᱤ ᱫᱚ ᱟᱵᱚ ᱱᱚᱣᱟ ᱟᱲᱥᱟ ᱢᱩᱞᱩᱠ ᱵᱟ ᱵᱟᱜᱽᱢᱩᱱᱰᱤ ᱢᱩᱞᱩᱠ, ᱵᱚᱞᱟᱢᱯᱩᱨ ᱢᱩᱞᱩᱠ, ᱱᱚᱣᱟ ᱠᱚᱨᱮ ᱵᱚᱱ ᱟᱸᱡᱚᱢ ᱧᱟᱢ ᱞᱮᱠᱷᱟᱱ ᱟᱵᱚ ᱱᱚᱣᱟ ᱯᱮᱭᱟ ᱢᱩᱞᱩᱠ ᱪᱮᱫᱟᱜ, ᱢᱟᱱᱮ ᱟᱲᱥᱟ, ᱯᱩᱨᱩᱞᱤᱭᱟᱹ ᱡᱮᱞᱟ ᱥᱩᱫᱽᱫᱷᱟ ᱩᱱᱤ ᱵᱟᱝᱵᱚᱱ ᱵᱚᱞᱚ ᱦᱚᱪᱚᱭᱟ᱾ ᱧᱟᱢ ᱞᱮᱠᱷᱟᱱ ᱫᱚ ᱩᱱᱤ ᱫᱚ ᱵᱷᱟᱞᱤ ᱠᱚᱢ ᱛᱮ ᱥᱟᱡᱟᱭ ᱵᱚᱱ ᱮᱢᱟᱭᱟ᱾ ᱴᱷᱤᱠ᱾ ᱚᱱᱠᱟᱱᱟᱜ ᱞᱤᱧ ᱢᱮᱱ ᱦᱚᱪᱚᱭᱮᱫᱟ᱾ ᱟᱪᱪᱷᱟ, ᱟᱪᱪᱷᱟ᱾ ᱢᱟᱱᱮ ᱟᱵᱚᱣᱟᱜ ᱥᱟᱶᱛᱟ ᱫᱚ ᱡᱮᱢᱚᱱ ᱟᱞᱚᱭ ᱪᱷᱤᱛᱤᱨ ᱵᱤᱛᱤᱨ ᱦᱚᱪᱚᱭᱟᱭ᱾ ᱵᱟᱝᱠᱷᱟᱱ ᱱᱩᱭ ᱡᱩᱫᱤ ᱵᱚᱞᱚ ᱦᱚᱪᱚᱭᱟᱵᱚᱱ, ᱛᱟᱦᱚᱞᱮ ᱥᱟᱶᱛᱟᱭ ᱪᱷᱤᱛᱤᱨ ᱵᱤᱛᱤᱨ ᱠᱟᱛᱟ ᱵᱚᱱ ᱠᱟᱱᱟᱭ᱾ ᱟᱪᱪᱷᱟ᱾ ᱱᱩᱭ ᱫᱚ ᱟᱫᱚ ᱱᱚᱰᱮ ᱚᱱᱟᱜᱮ ᱢᱮᱱ ᱦᱩᱭᱩᱜ ᱠᱟᱱᱟ ᱡᱮ ᱩᱱᱤ ᱫᱚ ᱢᱟᱱᱮ ᱱᱚᱰᱮ ᱫᱚ ᱟᱫᱚ ᱡᱟᱦᱟᱸ ᱟᱠᱚ ᱢᱤᱰᱤᱭᱟ ᱨᱮᱱᱟᱝ ᱵᱳᱥ ᱵᱩᱫᱷᱩ ᱡᱟᱦᱟᱸᱭ ᱪᱮᱱᱮᱞ ᱮ ᱠᱟᱴᱟᱣ ᱟᱠᱟᱫ ᱛᱟᱭᱟ, ᱩᱱᱤ ᱢᱟᱱᱮ ᱩᱱᱤ ᱤᱢᱤᱰᱤᱭᱮᱴᱞᱤ ᱡᱮᱢᱚᱱ ᱩᱱᱤᱭᱟᱜ ᱡᱷᱤᱡ ᱠᱟᱛᱟᱭ ᱢᱟ, ᱟᱨ ᱵᱟᱝᱠᱷᱟᱱ ᱫᱚ ᱩᱱᱤ ᱢᱟᱱᱮ ᱩᱱᱤᱭᱟᱜ ᱛᱩᱞᱩᱡ ᱮᱠᱥᱮᱱ ᱟᱵᱚᱣᱟᱜ ᱦᱟᱛᱟᱣ ᱢᱟᱱᱮ ᱤᱭᱟᱹ ᱠᱟᱛᱮ ᱵᱚᱱ, ᱥᱟᱡ ᱠᱟᱛᱮ ᱩᱱᱤ ᱦᱚᱸᱵᱚᱱ ᱨᱟᱠᱟᱵᱮᱭᱟ ᱟᱨ ᱩᱱᱤ ᱵᱚᱱ ᱱᱚᱰᱮ ᱫᱚ ᱵᱟᱝ ᱵᱚᱱ ᱵᱚᱞᱚ ᱦᱚᱪᱚᱣᱟᱭ ᱠᱟᱱᱟ᱾ ᱧᱟᱢ ᱞᱮᱠᱷᱟᱡ ᱜᱮ ᱟᱵᱚ ᱩᱱᱤ ᱛᱩᱞᱩᱡ ᱢᱟᱱᱮ ᱯᱨᱚᱛᱤᱵᱟᱫ ᱞᱟᱜᱟᱣ ᱵᱚᱱᱟ᱾ ᱟᱪᱪᱷᱟ, ᱱᱤᱭᱟᱹ ᱠᱟᱛᱷᱟ ᱜᱮᱞᱤᱧ ᱢᱮᱱᱫᱟ᱾ ᱴᱷᱤᱠ ᱟᱪᱷᱮ, ᱴᱷᱤᱠ ᱟᱪᱷᱮ, ᱟᱹᱰᱤ ᱥᱟᱨᱦᱟᱣ ᱜᱮ ᱯᱟᱨᱜᱟᱱᱟ ᱵᱟᱵᱟ᱾ ᱟᱪᱪᱷᱟ, ᱟᱲᱥᱟ ᱠᱷᱚᱱ ᱢᱟᱥᱮ ᱨᱚᱲ ᱛᱟᱵᱚᱱ ᱯᱮ᱾ ᱦᱮᱞᱳ᱾ ᱦᱮᱞᱳ᱾ ᱦᱮᱸ, ᱢᱮᱱᱫᱟᱹᱧ ᱢᱟᱥᱮ ᱠᱟᱹᱴᱤᱡ ᱢᱤᱫ ᱵᱟᱨ ᱠᱟᱛᱷᱟ ᱨᱚᱲ ᱛᱟᱵᱚᱱ ᱢᱮ ᱱᱚᱣᱟ ᱨᱮᱱᱟᱜ᱾ ᱦᱮᱸ, ᱡᱚᱦᱟᱨ ᱜᱮ᱾ ᱦᱳᱭ, ᱡᱚᱦᱟᱨ᱾ ᱡᱟᱦᱟᱸ ᱟᱹᱰᱤ ᱫᱤᱱ ᱠᱷᱚᱱᱟᱜ ᱜᱮ ᱧᱮᱞᱚᱜ ᱠᱟᱱᱟ, ᱡᱟᱦᱟᱸ ᱟᱡᱚᱫᱤᱭᱟᱹ ᱵᱩᱨᱩ ᱪᱮᱛᱟᱱ ᱡᱮᱞᱮᱧ ᱥᱮᱨᱮᱧ ᱟᱛᱳ ᱨᱮ ᱡᱟᱦᱟᱸ ᱢᱟᱞᱚᱛᱤ ᱢᱩᱨᱢᱩ ᱡᱟᱦᱟᱸ ᱟᱵᱚᱣᱟᱜ ᱥᱤᱠᱠᱷᱟ ᱥᱮ ᱥᱮᱪᱮᱫ ᱞᱟᱹᱜᱤᱫ ᱛᱮ ᱡᱟᱦᱟᱸ ᱞᱮᱠᱟ ᱵᱷᱟᱭᱨᱟᱞ ᱟᱠᱟᱱᱟᱭ ᱥᱳᱥᱟᱞ ᱢᱤᱰᱤᱭᱟ ᱨᱮ ᱥᱮ ᱤᱭᱩᱴᱩᱵᱽ ᱨᱮ, ᱚᱱᱟ ᱵᱷᱟᱭᱨᱟᱞ ᱛᱟᱞᱟᱨᱮ ᱧᱮᱞ ᱧᱟᱢᱚᱜ ᱠᱟᱱᱟ ᱡᱮ ᱢᱤᱫ ᱯᱚᱠᱠᱷᱚ ᱫᱚ ᱩᱱᱤᱭᱟᱜ ᱱᱮᱜᱮᱴᱤᱵᱷ ᱯᱨᱚᱪᱟᱨ ᱠᱚ ᱥᱩᱨᱩ ᱠᱟᱫᱟ, ᱟᱨ ᱢᱤᱫ ᱯᱚᱠᱠᱷᱚ ᱫᱚ ᱡᱟᱦᱟᱸᱴᱟᱜ ᱥᱟᱶᱛᱟ ᱵᱷᱟᱞᱟᱭᱚᱜᱼᱟ ᱥᱮ ᱥᱟᱶᱛᱟ ᱵᱷᱟᱞᱟᱭ ᱠᱟᱹᱢᱤᱭᱮᱫᱟ, ᱱᱤᱝᱠᱟᱱᱟᱜ ᱯᱨᱚᱪᱟᱨ ᱧᱮᱞᱚᱜ ᱠᱟᱱᱟ᱾ ᱚᱱᱟ ᱢᱟᱫᱽᱫᱷᱚᱢ ᱨᱮ ᱡᱟᱦᱟᱸ ᱧᱮᱞᱚᱜ ᱠᱟᱱᱟ, ᱤᱭᱩᱴᱩᱵᱟᱨ ᱢᱚᱫᱽᱫᱷᱮ ᱵᱷᱩᱥᱜᱩᱰᱩ ᱢᱤᱫᱴᱤᱡ ᱢᱮᱱᱛᱮ ᱡᱟᱦᱟᱸ ᱤᱭᱩᱴᱩᱵᱟᱨ, ᱟᱨ ᱥᱟᱶᱛᱟ ᱮᱵᱷᱮᱱ ᱡᱟᱦᱟᱸ ᱤᱭᱩᱴᱩᱵᱟᱨ, ᱡᱟᱦᱟᱸ ᱨᱮ ᱩᱱᱤ ᱫᱚ ᱩᱭᱱᱟᱨ ᱫᱚ ᱦᱩᱭᱩᱜ ᱠᱟᱱᱟᱭ ᱱᱩᱭ ᱨᱟᱢᱞᱟᱞ ᱢᱟᱱᱰᱤ᱾ ᱱᱚᱣᱟ ᱵᱟᱨ ᱛᱟᱞᱟᱨᱮ ᱧᱮᱞᱚᱜ ᱠᱟᱱᱟ ᱡᱮ ᱟᱹᱰᱤ ᱜᱟᱱ ᱜᱮ ᱩᱱᱠᱤᱱ ᱢᱚᱫᱽᱫᱷᱮ ᱨᱮ ᱠᱚᱱᱴᱨᱳᱵᱷᱟᱨᱥᱤ ᱪᱟᱞᱟᱜ ᱠᱟᱱᱟ᱾ ᱛᱚ ᱢᱮᱱᱠᱷᱟᱱ ᱠᱚᱱᱴᱨᱳᱵᱷᱟᱨᱥᱤ ᱪᱟᱞᱟᱜ ᱜᱮ ᱫᱟᱲᱮ, ᱠᱤ ᱨᱳᱥᱴ ᱜᱮ ᱫᱟᱲᱮ, ᱠᱤᱱᱛᱩ ᱪᱮᱱᱮᱞ ᱵᱚᱱᱫᱚ ᱫᱚ ᱮᱠᱟᱞ ᱵᱟᱝ ᱴᱷᱤᱠᱟ᱾ ᱟᱸᱡᱚᱢᱚᱜ ᱠᱟᱱᱟ ᱡᱟᱦᱟᱸ ᱡᱮ ᱨᱟᱢᱞᱟᱞ ᱢᱟᱱᱰᱤ ᱵᱷᱩᱥᱜᱩᱰᱩᱣᱟᱜ ᱪᱮᱱᱮᱞᱮ ᱵᱚᱱᱫᱚ ᱟᱠᱟᱫ ᱛᱟᱭᱟ᱾ ᱛᱚ ᱢᱮᱱᱠᱷᱟᱱ ᱤᱧ ᱫᱚ ᱟᱲᱥᱟ ᱢᱩᱞᱩᱠ ᱠᱷᱚᱱᱟᱜ ᱱᱚᱣᱟ ᱜᱤᱧ ᱢᱮᱱ ᱦᱚᱪᱚᱭᱮᱫᱟ ᱡᱮ ᱨᱟᱢᱞᱟᱞ ᱢᱟᱱᱰᱤᱭᱟᱜ ᱵᱤᱥᱚᱭ ᱵᱮᱯᱟᱨ ᱛᱮᱫᱚ ᱟᱹᱰᱤ ᱜᱟᱱ ᱱᱚᱣᱟ ᱞᱟᱦᱟ ᱥᱮ ᱢᱟᱲᱟᱝ ᱥᱮᱫ ᱦᱚᱸ ᱧᱮᱞ ᱦᱩᱭ ᱠᱟᱱᱟ, ᱡᱮᱢᱚᱱ ᱠᱚᱞᱟᱵᱟᱱᱤ ᱨᱮ ᱟᱹᱛᱩ ᱨᱮ ᱦᱮᱡ ᱠᱟᱛᱮ ᱱᱮᱜᱮᱴᱤᱵᱷ ᱮ ᱯᱨᱚᱪᱟᱨ ᱦᱚᱴᱚ ᱠᱟᱫᱟ᱾ ᱡᱟᱦᱟᱸ ᱢᱤᱫᱴᱤᱡ ᱪᱮᱱᱮᱞ ᱛᱟᱦᱮᱸ ᱠᱟᱱᱟ, ᱦᱚᱭᱛᱳ ᱩᱱᱤ ᱫᱚ ᱢᱟᱱᱚᱱᱤᱭᱟ ᱢᱚᱱᱳᱡᱽ ᱜᱚᱢᱠᱮᱭᱟᱜ ᱥᱟᱹᱨᱤ ᱥᱟᱱᱛᱟᱲ ᱪᱮᱱᱮᱞ, ᱩᱱᱤ ᱥᱚᱸᱜᱮ ᱦᱚᱸ ᱟᱹᱰᱤ ᱵᱮᱵᱟᱹᱲᱤᱡ ᱩᱱᱤᱭᱟᱜ ᱚᱲᱟᱜ ᱨᱮᱭᱟᱜ ᱚᱱᱮ ᱟᱯᱟ ᱵᱟᱨᱮ ᱵᱚᱦᱩᱛ ᱠᱤᱪᱷᱩ ᱢᱟᱱᱮ ᱱᱚᱝᱠᱟᱭ ᱯᱨᱚᱪᱟᱨ ᱟᱠᱟᱫᱮᱭᱟ᱾ ᱚᱱᱟ ᱥᱟᱶᱛᱮ ᱟᱯᱱᱟᱰᱤ ᱦᱮᱡ ᱞᱮᱱᱟ, ᱟᱯᱱᱟᱰᱤ ᱨᱮ ᱚᱡᱚᱭ ᱢᱟᱱᱰᱤᱭᱟᱜ ᱠᱤᱪᱷᱩ ᱡᱟᱭᱦᱳᱠ ᱢᱤᱫᱴᱤᱡ ᱯᱟᱨᱤᱵᱟᱨᱤᱠ ᱥᱚᱢᱚᱥᱥᱟ ᱛᱟᱦᱮᱸ ᱞᱮᱱᱟ, ᱚᱱᱟ ᱨᱮᱦᱚᱸ ᱟᱭᱟᱜ ᱱᱟᱭᱦᱟᱨ ᱨᱮ ᱟᱡᱚᱫᱤᱭᱟᱹ ᱵᱩᱨᱩ ᱨᱟᱠᱟᱵ ᱠᱟᱛᱮ ᱩᱱᱤ ᱱᱟᱱᱟ ᱦᱩᱱᱟᱹᱨ ᱢᱤᱫᱴᱤᱡ ᱵᱟᱹᱲᱤᱡ ᱮ ᱠᱟᱹᱢᱤ ᱠᱟᱫᱟ᱾ ᱛᱚ ᱱᱚᱣᱟ ᱜᱮ ᱤᱧ ᱫᱚ ᱨᱟᱢᱞᱟᱞ ᱢᱟᱱᱰᱤ ᱵᱟᱨᱛᱟᱧ ᱮᱢᱟᱭ ᱠᱟᱱᱟ, ᱡᱩᱫᱤ ᱵᱚᱭᱦᱟ ᱱᱚᱝᱠᱟᱭ ᱠᱟᱹᱢᱤᱭᱟ, ᱨᱟᱢᱞᱟᱞ ᱢᱟᱱᱰᱤ ᱡᱩᱫᱤ ᱱᱚᱣᱟ ᱵᱷᱚᱭᱮᱥ ᱨᱮᱠᱚᱨᱰᱤᱝ ᱡᱩᱫᱤ ᱡᱟᱦᱟᱸ ᱨᱮ ᱟᱲᱟᱜᱚᱜᱼᱟ, ᱟᱸᱡᱚᱢ ᱢᱟᱭ, ᱟᱢ ᱫᱚ ᱥᱟᱶᱛᱟ ᱵᱷᱟᱞᱟᱭ ᱞᱟᱹᱜᱤᱫ ᱠᱟᱹᱢᱤ ᱢᱮ, ᱵᱟᱹᱲᱤᱡ ᱞᱟᱹᱜᱤᱫ ᱫᱚ ᱟᱞᱚᱢ ᱨᱤᱠᱟᱹᱭᱟ᱾ ᱟᱨ ᱵᱟᱝᱠᱷᱟᱱ ᱟᱞᱮ ᱫᱚ ᱯᱩᱨᱩᱞᱤᱭᱟᱹ ᱰᱤᱥᱴᱨᱤᱠᱴ ᱪᱮᱫᱟᱜ, ᱟᱞᱮ ᱱᱚᱜᱼᱚ ᱱᱟ ᱯᱩᱨᱩᱞᱤᱭᱟᱹ ᱰᱤᱥᱴᱨᱤᱠᱴ ᱢᱚᱫᱽᱫᱷᱮ ᱨᱮ ᱡᱟᱦᱟᱸ ᱴᱷᱮᱡ ᱜᱮ ᱟᱢ ᱞᱮ ᱧᱟᱢ ᱢᱮᱭᱟ, ᱤᱱᱟᱹ ᱦᱤᱞᱳᱜ ᱫᱚ ᱟᱢᱜᱮᱢ ᱵᱩᱡᱟ, ᱟᱢᱟᱜ ᱩᱯᱚᱨᱮ ᱪᱮᱫ ᱪᱤᱠᱟᱹᱜᱼᱟ ᱚᱱᱟ ᱫᱚ ᱟᱢᱜᱮᱢ ᱵᱟᱲᱟᱭᱟ᱾ ᱢᱟᱱᱮ ᱠᱟᱨᱚᱱ ᱡᱤᱱᱤᱥ ᱫᱚ ᱱᱚᱣᱟ ᱦᱩᱭᱩᱜ ᱠᱟᱱᱟ, ᱢᱤᱫᱴᱤᱡ ᱡᱤᱱᱤᱥ ᱵᱮᱱᱟᱣ ᱛᱮ ᱚᱱᱮᱠ ᱥᱚᱢᱚᱭ ᱞᱟᱜᱟᱜᱼᱟ, ᱠᱤᱱᱛᱩ ᱨᱟᱹᱯᱩᱫ ᱛᱮᱫᱚ ᱢᱤᱫ ᱠᱟᱹᱴᱤᱡ ᱛᱮᱜᱮ ᱨᱟᱹᱯᱩᱫᱚᱜᱼᱟ᱾ ᱚᱱᱟ ᱠᱷᱟᱹᱛᱤᱨ ᱤᱧ ᱢᱮᱛᱟᱭ ᱠᱟᱱᱟ ᱡᱮ ᱨᱟᱢᱞᱟᱞ ᱢᱟᱱᱰᱤ, ᱵᱷᱩᱞ ᱠᱟᱛᱮ ᱟᱢ ᱵᱷᱩᱥᱜᱩᱰᱩ ᱮᱱᱮᱡ ᱤᱭᱩᱴᱩᱵᱽ ᱪᱮᱱᱮᱞ ᱮᱢ ᱰᱤᱞᱤᱴ ᱟᱠᱟᱫ ᱛᱟᱭᱟ, ᱠᱤᱱᱛᱩ ᱡᱟᱛᱮ ᱱᱚᱣᱟ ᱫᱚ ᱩᱱᱤᱭᱟᱜ ᱜᱷᱩᱨᱮ ᱪᱟᱹᱞᱩ ᱨᱩᱣᱟᱹᱲ ᱢᱮ᱾ ᱱᱚᱣᱟ ᱜᱮ ᱟᱢ ᱴᱷᱮᱱ ᱟᱞᱮᱭᱟᱜ ᱟᱨᱫᱟᱥ, ᱫᱤᱥᱚᱢ ᱵᱚᱭᱦᱟ ᱠᱤ ᱡᱟᱦᱟᱸ ᱛᱤᱱᱟᱹᱜ ᱱᱚᱣᱟ ᱤᱭᱟᱹ ᱨᱮᱞᱮ ᱛᱮᱦᱮᱧ ᱞᱮ ᱨᱚᱲ ᱮᱫᱟ, ᱱᱩᱠᱩ ᱫᱚ ᱟᱞᱮ ᱫᱚ ᱱᱚᱣᱟ ᱜᱮᱞᱮ ᱢᱮᱱᱫᱟ᱾ ᱟᱨ ᱵᱟᱝᱠᱷᱟᱱ ᱯᱩᱨᱩᱞᱤᱭᱟᱹ ᱰᱤᱥᱴᱨᱤᱠᱴ ᱨᱮᱫᱚ ᱟᱢ ᱫᱚ ᱵᱚᱞᱚ ᱫᱚ ᱵᱟᱝᱞᱮ ᱵᱚᱞᱚ ᱦᱚᱪᱚᱣᱟᱢᱟ, ᱱᱚᱣᱟ ᱫᱚ ᱥᱤᱭᱳᱨ᱾ ᱟᱨ ᱟᱢᱟᱜ ᱱᱤᱭᱮᱛᱮ ᱡᱮ ᱡᱟᱭᱜᱟ ᱨᱮᱜᱮ ᱡᱟᱦᱟᱸ ᱜᱷᱚᱴᱚᱱᱟ ᱦᱩᱭᱩᱜᱼᱟ, ᱚᱸᱰᱮ ᱟᱢᱟᱜ ᱴᱷᱤᱠᱟᱱᱟ, ᱟᱢᱟᱜ ᱥᱚᱢᱚᱥᱛᱚ ᱞᱮ ᱮᱢᱟ ᱠᱚᱣᱟ ᱡᱮ ᱱᱩᱭ ᱵᱮᱠᱛᱤ ᱦᱮᱡ ᱞᱮᱱᱠᱷᱟᱱ ᱟᱞᱮ ᱯᱮ ᱞᱟᱹᱭ ᱟᱞᱮᱭᱟ, ᱛᱟᱨᱯᱚᱨᱮ ᱨᱟᱢᱞᱟᱞ ᱢᱟᱱᱰᱤ ᱧᱮᱞᱮ ᱦᱩᱭᱩᱜᱼᱟ᱾ ᱴᱷᱤᱠ᱾ ᱦᱳᱭ ᱜᱚᱢᱠᱮ, ᱤᱧᱟᱹᱜ ᱫᱚ ᱱᱚᱣᱟ ᱜᱮ ᱢᱮᱱ ᱛᱮᱱᱟᱜ ᱫᱚ᱾ ᱴᱷᱤᱠ ᱟᱪᱷᱮ᱾ ᱦᱳᱭ, ᱡᱚᱦᱟᱨ ᱜᱮ᱾ ᱡᱚᱦᱟᱨ, ᱡᱚᱦᱟᱨ᱾ ᱟᱪᱪᱷᱟ, ᱵᱚᱞᱟᱢᱯᱩᱨ᱾ ᱦᱮᱞᱳ᱾ ᱦᱮᱸ, ᱵᱚᱞᱟᱢᱯᱩᱨ ᱠᱷᱚᱱ ᱢᱟᱥᱮ᱾ ᱦᱮᱸ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ᱾ ᱟᱫᱚ ᱡᱟᱠ ᱜᱚᱢᱠᱮ, ᱟᱹᱰᱤ ᱱᱟᱯᱟᱭ ᱠᱟᱛᱷᱟ ᱢᱮᱱ ᱠᱟᱫ ᱛᱟᱵᱚᱱᱟ᱾ ᱚᱱᱟ ᱠᱟᱛᱷᱟ ᱠᱚᱜᱮ ᱢᱮᱱ ᱜᱮ, ᱨᱟᱢᱞᱟᱞ ᱢᱟᱱᱰᱤ ᱫᱚ ᱩᱱᱤᱜᱮ ᱮᱠᱞᱟ ᱤᱭᱩᱴᱩᱵᱟᱨ ᱛᱚ ᱵᱟᱹᱱᱩᱭᱟ᱾ ᱤᱭᱩᱴᱩᱵᱟᱨ ᱫᱚ ᱨᱤᱯᱳᱨᱴᱟᱨ ᱫᱚ, ᱥᱟᱝᱵᱟᱫᱤᱠ ᱫᱚ ᱟᱹᱰᱤ ᱜᱟᱱ ᱥᱟᱝᱵᱟᱫᱤᱠ ᱦᱮᱱᱟᱜ ᱠᱚᱣᱟ᱾ ᱮᱸᱰᱮ ᱫᱚ ᱡᱚᱠᱷᱚᱱ ᱵᱷᱩᱥᱜᱩᱰᱩᱣᱟᱜ ᱤᱭᱟᱹ ᱰᱤᱞᱤᱴ ᱫᱟᱲᱮᱭᱟᱜ ᱠᱟᱱᱟᱭ, ᱛᱟᱦᱞᱮ ᱤᱧᱤᱧ ᱢᱮᱱᱟ ᱨᱟᱢᱞᱟᱞ ᱢᱟᱱᱰᱤ ᱫᱤᱞ ᱠᱷᱟᱸ ᱦᱚᱸ ᱛᱚ ᱰᱤᱞᱤᱴ ᱨᱮᱱᱟᱜ ᱫᱚᱨᱠᱟᱨ ᱠᱟᱱ ᱛᱟᱭᱟ᱾ ᱫᱤᱞ ᱠᱷᱟᱸ ᱦᱚᱸ ᱛᱚ ᱢᱟᱞᱚᱴ ᱯᱚᱠᱠᱷᱮ ᱥᱮᱱᱛᱮ ᱥᱚᱨᱵᱚ ᱯᱨᱚᱛᱷᱚᱢᱮ ᱩᱪᱷᱟᱹᱱ ᱠᱟᱫᱟ, ᱫᱤᱞ ᱠᱷᱟᱸ ᱢᱮᱫ ᱮ ᱥᱟᱲ ᱟᱠᱟᱫ ᱛᱟᱠᱚᱣᱟ᱾ ᱮᱠᱫᱚᱢ, ᱮᱠᱫᱚᱢ᱾ ᱦᱮᱸ? ᱦᱮᱸ᱾ ᱛᱟᱦᱞᱮ ᱜᱚᱝᱠᱮ, ᱫᱤᱞ ᱠᱷᱟᱸ ᱤᱭᱟᱹ ᱨᱟᱢᱞᱟᱞ ᱢᱟᱱᱰᱤᱭᱟᱜ ᱩᱱᱤ ᱢᱟᱱᱰᱤ ᱩᱱᱤᱭᱟᱜ ᱤᱭᱟᱹ ᱠᱤᱱ ᱵᱚᱱᱫᱚᱭ ᱛᱟᱭ ᱢᱟ, ᱨᱤᱯᱳᱨᱴ᱾ ᱫᱤᱞ ᱠᱷᱟᱸ ᱢᱮᱛᱟᱭ ᱢᱟᱠᱤᱱ ᱡᱮ ᱟᱢ ᱪᱮᱫᱟᱜ ᱱᱩᱱᱟᱹᱜ ᱤᱭᱟᱹ, ᱩᱱᱤᱭᱟᱜ ᱟᱜᱮ ᱠᱤᱱ ᱵᱚᱱᱫᱚᱭ ᱢᱟ, ᱪᱮᱫ ᱞᱮᱠᱟ ᱵᱷᱩᱥ ᱜᱩᱰᱩᱣᱟᱜ ᱠᱤᱱ ᱵᱚᱱᱫᱚ ᱟᱠᱟᱫᱟ᱾ ᱚᱱᱟᱜᱮ ᱤᱧ ᱢᱮᱱᱫᱟ, ᱡᱟᱦᱟᱸ ᱜᱚᱝᱠᱮ ᱢᱮᱱ ᱠᱮᱫᱟ, ᱚᱱᱟ ᱵᱟᱨᱛᱟ ᱜᱮ ᱨᱟᱢᱞᱟᱞ ᱢᱟᱱᱰᱤ ᱡᱩᱫᱤ ᱵᱚᱱ ᱧᱟᱢᱮᱭᱟ ᱱᱚᱣᱟ ᱯᱩᱨᱩᱞᱤᱭᱟᱹ ᱰᱤᱥᱴᱨᱤᱠᱴ ᱨᱮ, ᱛᱟᱦᱞᱮ ᱩᱱᱤ ᱫᱚ ᱴᱷᱤᱠ ᱢᱚᱛᱚ ᱨᱟᱱ ᱵᱚᱱ ᱨᱤᱫ ᱛᱟᱭᱟ᱾ ᱱᱤᱭᱟᱹ ᱠᱚᱜᱮ ᱜᱚᱝᱠᱮ ᱢᱮᱱ ᱠᱟᱛᱮ ᱤᱧ ᱢᱩᱪᱟᱹᱫ ᱮᱫᱟ᱾ ᱴᱷᱤᱠ, ᱟᱹᱰᱤ ᱥᱟᱨᱦᱟᱣ᱾ ᱟᱪᱪᱷᱟ, ᱵᱟᱜᱽᱢᱩᱱᱰᱤ? ᱵᱟᱜᱽᱢᱩᱱᱰᱤ ᱯᱟᱨᱜᱟᱱᱟ ᱵᱟ? ᱦᱮᱸ᱾ ᱢᱟᱥᱮ ᱢᱤᱫ ᱵᱟᱨ ᱠᱟᱛᱷᱟ ᱨᱚᱲ ᱛᱟᱵᱚᱱ ᱢᱮ᱾ ᱦᱮᱸ᱾ ᱟᱫᱚ ᱴᱷᱤᱠ ᱟᱪᱷᱮ᱾ ᱦᱳᱭ᱾ ᱟᱨ ᱛᱮᱦᱮᱧ ᱡᱟᱦᱟᱸ ᱵᱤᱥᱚᱭ ᱟᱛᱮ ᱟᱵᱚ ᱵᱚᱱ ᱫᱩᱲᱩᱵ ᱟᱠᱟᱱᱟ, ᱵᱤᱥᱚᱭ ᱫᱚ ᱦᱩᱭᱩᱜ ᱠᱟᱱᱟ ᱡᱮ ᱛᱮᱦᱮᱧ ᱥᱚᱢᱟᱡᱽ ᱨᱮ ᱟᱵᱚ ᱟᱡᱚᱫᱤᱭᱟᱹ ᱵᱩᱨᱩ ᱪᱮᱛᱟᱱ ᱨᱮ ᱡᱟᱦᱟᱸᱭ ᱫᱚ ᱡᱤᱞᱤᱧ ᱥᱮᱨᱮᱧ ᱟᱛᱳ ᱨᱮᱱ ᱵᱟᱝᱠᱟ ᱢᱩᱨᱢᱩ ᱟᱨ ᱢᱟᱞᱚᱛᱤ ᱢᱩᱨᱢᱩ ᱥᱚᱢᱟᱡᱽ ᱨᱮᱱᱟᱜ ᱠᱟᱹᱢᱤ ᱥᱩᱥᱟᱹᱨ ᱞᱟᱹᱜᱤᱫ ᱠᱤᱱ ᱠᱟᱹᱢᱤ ᱠᱤᱱ ᱮᱛᱚᱦᱚᱵ ᱞᱮᱫᱟ᱾ ᱟᱫᱚ ᱚᱱᱟ ᱮᱛᱚᱦᱚᱵ ᱵᱮᱥ ᱠᱤᱪᱷᱩ ᱫᱤᱱ ᱯᱚᱨᱮ ᱵᱤᱵᱷᱤᱱᱱᱚ ᱨᱤᱯᱳর্ᱴᱟᱨ ᱠᱚ ᱥᱮᱱ ᱠᱟᱛᱮ ᱩᱱᱠᱤᱱᱟᱜ ᱚᱸᱰᱮᱱᱟᱜ ᱩᱫᱽᱫᱳᱜᱽ ᱧᱮᱞᱛᱮ ᱩᱱᱠᱤᱱᱟᱜ ᱨᱤᱯᱳᱨᱴ ᱫᱤᱥᱚᱢ ᱦᱚᱲ ᱴᱷᱮᱱ ᱠᱚ ᱩᱪᱷᱟᱹᱱ ᱞᱮᱫᱟ᱾ ᱩᱪᱷᱟᱹᱱ ᱯᱚᱨᱮ ᱱᱚᱣᱟ ᱫᱚ ᱠᱤᱱᱛᱩ ᱡᱮ ᱩᱱᱠᱤᱱ ᱚᱸᱰᱮ ᱠᱳᱱᱳ ᱯᱚᱭᱥᱟ ᱯᱟᱹᱛᱤ ᱵᱟᱹᱠᱤᱱ ᱧᱟᱢᱮᱫ ᱛᱟᱦᱮᱸ ᱠᱟᱱᱟ, ᱥᱮ ᱯᱚᱭᱥᱟ ᱯᱟᱹᱛᱤ ᱵᱟᱹᱠᱤᱱ ᱦᱟᱛᱟᱣᱮᱫ ᱛᱟᱦᱮᱱᱟ, ᱵᱤᱱᱟᱹ ᱯᱚᱭᱥᱟ ᱛᱮᱠᱤᱱ ᱯᱟᱲᱦᱟᱣᱮᱫ ᱠᱚᱣᱟ᱾ ᱟᱫᱚ ᱱᱚᱜᱼᱚ ᱱᱚᱣᱟ ᱨᱤᱯᱳᱨᱴ ᱡᱚᱠᱷᱚᱱ ᱦᱟᱭᱞᱟᱭᱤᱴ ᱮᱱᱟ, ᱛᱟᱨᱯᱚᱨᱮ ᱠᱤᱪᱷᱩ ᱤᱭᱩᱴᱤᱭᱩᱵᱟᱨ ᱦᱮᱡ ᱠᱟᱛᱮ ᱩᱱᱠᱤᱱ ᱯᱚᱭᱥᱟ ᱠᱤᱱ ᱧᱟᱢ ᱮᱫᱟ ᱢᱮᱱᱛᱮ ᱡᱟᱦᱟᱸ ᱵᱤᱱᱟᱹ ᱯᱚᱭᱥᱟ ᱛᱮᱠᱤᱱ ᱢᱮᱱ ᱮᱫᱟ, ᱱᱚᱣᱟ ᱡᱮ ᱮᱲᱮ ᱠᱟᱛᱷᱟ ᱠᱤᱱ ᱢᱮᱱ ᱮᱫᱟ, ᱱᱚᱜᱼᱚ ᱱᱚᱣᱟ ᱠᱟᱛᱷᱟ ᱡᱟᱦᱟᱸᱭ ᱨᱤᱯᱳᱨᱴᱟᱨ ᱠᱚ ᱦᱮᱡ ᱠᱟᱛᱮ ᱱᱚᱰᱮ ᱠᱚ ᱥᱟᱵ ᱨᱟᱠᱟᱵ ᱟᱠᱟᱱᱟ, ᱡᱮᱢᱚᱱ ᱱᱚᱰᱮ ᱥᱟᱶᱛᱟ ᱨᱮᱱ ᱤᱭᱩᱴᱤᱭᱩᱵᱟᱨ ᱱᱩᱭ ᱚᱱᱤᱞ ᱢᱟᱱᱰᱤ᱾ ᱚᱱᱤᱞ ᱢᱟᱱᱰᱤ᱾ ᱛᱚ ᱱᱩᱠᱩ ᱠᱚ ᱡᱟᱦᱟᱸ ᱨᱤᱯᱳᱨᱴ ᱠᱚ ᱨᱟᱠᱟᱵ ᱮᱫᱟ ᱥᱮ ᱡᱟᱦᱟᱸ ᱱᱩᱠᱩ ᱱᱚᱜᱼᱚᱭ ᱡᱮ ᱢᱤᱫᱴᱟᱝ ᱦᱚᱲ ᱟᱭᱟᱜ ᱩᱫᱽᱫᱳᱜᱽ ᱛᱮ ᱢᱤᱫᱴᱟᱝ ᱵᱷᱟᱜᱮ ᱠᱟᱹᱢᱤ ᱨᱮ ᱪᱷᱩᱴᱟᱹᱣ ᱞᱮᱱᱟᱭ, ᱚᱱᱟ ᱩᱫᱽᱫᱳᱜᱽ, ᱩᱱᱤᱭᱟᱜ ᱱᱚᱥᱴᱚ ᱨᱮᱱᱟᱜ ᱱᱩᱠᱩᱣᱟᱜ ᱪᱤᱱᱛᱟᱹ ᱵᱷᱟᱵᱽᱱᱟ ᱦᱩᱭᱮᱱᱟ, ᱩᱱᱠᱩᱣᱟᱜ ᱱᱤᱭᱟᱹ ᱩᱫᱽᱫᱳᱜᱽ ᱡᱟᱛᱮ ᱟᱨ ᱟᱞᱚᱭ ᱠᱟᱹᱢᱤ ᱫᱟᱲᱮᱭᱟᱜ ᱢᱟ, ᱚᱱᱟ ᱞᱮᱠᱟᱛᱮ ᱱᱩᱭᱟᱜ ᱵᱤᱨᱳᱫᱷ ᱨᱮ ᱱᱟᱱᱟ ᱨᱚᱠᱚᱢ ᱠᱟᱛᱷᱟ ᱠᱤᱱ ᱨᱚᱲ ᱟᱠᱟᱫᱼᱟ ᱥᱮ ᱯᱨᱚᱪᱟᱨ ᱟᱠᱟᱫ ᱠᱤᱱ᱾ ᱛᱚ ᱛᱮᱦᱮᱧ ᱠᱟᱛᱷᱟ ᱦᱩᱭᱩᱜ ᱠᱟᱱᱟ, ᱥᱚᱢᱟᱡᱽ ᱨᱮᱱᱟᱜ ᱠᱟᱹᱢᱤ ᱨᱮᱱᱟᱜ ᱡᱟᱦᱟᱸᱭᱟᱜ ᱫᱟᱲᱮ ᱵᱟᱹᱱᱩᱜᱼᱟ, ᱡᱟᱦᱟᱸᱭ ᱦᱚᱲ ᱥᱚᱢᱟᱡᱽ ᱨᱮᱱᱟᱜ ᱮ ᱠᱟᱹᱢᱤ ᱞᱟᱹᱜᱤᱫᱚᱜ ᱠᱟᱱᱟ, ᱚᱸᱰᱮ ᱨᱮᱱ ᱜᱤᱫᱟᱹᱨ ᱡᱮ ᱱᱩᱭ ᱚᱞᱚᱜ ᱯᱟᱲᱦᱟᱣ ᱨᱮ ᱜᱩᱨᱩᱛᱛᱚᱭ ᱮᱢ ᱦᱚᱪᱚ ᱟᱠᱟᱫ ᱠᱚᱣᱟ, ᱟᱨ ᱱᱚᱣᱟ ᱪᱮᱛᱟᱱ ᱨᱮ ᱱᱩᱠᱤᱱᱟᱜ ᱵᱤᱨᱩᱫᱷ ᱨᱮ ᱡᱟᱦᱟᱸ ᱠᱚᱱᱴᱨᱳᱵᱷᱟᱨᱥᱤ ᱮ ᱨᱟᱠᱟᱵ ᱟᱠᱟᱫᱟ ᱡᱟᱦᱟᱸᱭ ᱠᱤᱱ, ᱮᱵᱚᱝ ᱩᱱᱠᱤᱱ ᱟᱨᱚ ᱱᱟᱠᱤᱱ ᱟᱸᱡᱚᱢᱮᱫᱟ, ᱱᱚᱣᱟ ᱪᱮᱛᱟᱱ ᱨᱮ ᱤᱭᱩᱴᱤᱭᱩᱵᱟᱨ ᱠᱚᱜᱮ ᱠᱚ ᱪᱮᱞᱮᱧᱡᱽ ᱟᱠᱟᱱᱟ, ᱪᱮᱞᱮᱧᱡᱽ ᱠᱟᱛᱮ ᱡᱟᱦᱟᱸ ᱠᱚ ᱢᱮᱛᱮᱱ ᱟᱠᱟᱱᱟ, ᱚᱱᱟ ᱞᱮᱠᱟᱛᱮ ᱡᱟᱦᱟᱸᱭ ᱱᱩᱠᱤᱱ ᱵᱤᱨᱳᱫᱷ ᱟᱠᱟᱫ ᱠᱤᱱᱟᱭ, ᱱᱩᱠᱤᱱ ᱪᱮᱫ ᱠᱤᱱ ᱪᱤᱠᱟᱹ ᱠᱮᱫᱟ? ᱱᱩᱠᱤᱱ ᱩᱱᱤᱭᱟᱜ ᱪᱮᱱᱮᱞ ᱵᱚᱱᱫᱚ ᱞᱟᱹᱜᱤᱫ ᱥᱴᱨᱟᱭᱤᱠ ᱠᱤᱱ ᱮᱢ ᱠᱟᱣᱫᱮᱭᱟ᱾ ᱟᱫᱚ ᱛᱮᱦᱮᱧ ᱠᱟᱛᱷᱟ ᱦᱩᱭᱩᱜ ᱠᱟᱱᱟ ᱡᱮ ᱟᱢ ᱥᱟᱹᱨᱤᱜᱮ ᱡᱩᱫᱤᱢ ᱠᱟᱹᱢᱤᱭᱟ ᱥᱚᱢᱟᱡᱽ ᱨᱮᱱᱟᱜ, ᱛᱟᱦᱚᱞᱮ ᱟᱢ ᱪᱮᱫᱟᱜ ᱩᱱᱤ ᱫᱚ ᱜᱟ ᱡᱟᱹᱨᱤ ᱠᱟᱛᱮ ᱟᱢ ᱩᱱᱤᱭᱟᱜ ᱪᱮᱱᱮᱞ ᱥᱴᱨᱟᱭᱤᱠ ᱨᱮᱱᱟᱜ ᱫᱚᱢ ᱪᱮᱥᱴᱟᱭᱮᱫᱟ? ᱩᱱᱤ ᱩᱱᱤᱭᱟᱜ ᱵᱚᱠᱛᱚᱵᱵᱚ ᱞᱟᱹᱭ ᱦᱚᱪᱚᱣᱟᱭ ᱢᱮ, ᱟᱢ ᱟᱢᱟᱜ ᱵᱚᱠᱛᱚᱵᱵᱚ ᱞᱟᱹᱭ ᱢᱮ᱾ ᱛᱮᱦᱮᱧ ᱱᱚᱣᱟ ᱡᱚᱠᱷᱚᱱ ᱠᱤᱱ ᱠᱟᱹᱢᱤ ᱠᱟᱱᱟ, ᱛᱟᱨ ᱢᱟᱱᱮ ᱱᱚᱣᱟ ᱫᱚ ᱱᱩᱠᱤᱱ ᱯᱩᱨᱟᱹᱯᱩᱨᱤ ᱜᱟ ᱡᱟᱹᱨᱤ ᱠᱤᱱ ᱠᱟᱹᱢᱤᱭᱮᱫᱟ᱾ ᱢᱮᱱᱠᱷᱟᱱ ᱜᱟ ᱡᱟᱹᱨᱤ ᱤᱭᱩᱴᱤᱭᱩᱵᱟᱨ ᱡᱩᱫᱤ ᱮᱭᱟᱨ ᱯᱚᱨᱮ ᱯᱚᱨᱚᱵᱚᱨᱛᱤ ᱥᱚᱢᱚᱭ ᱨᱮ ᱟᱵᱚ ᱯᱩᱨᱩᱞᱤᱭᱟᱹ ᱡᱮᱞᱟ ᱨᱮ ᱡᱟᱦᱟᱸ ᱨᱮᱜᱮ ᱠᱚ ᱦᱤᱡᱩᱜᱼᱟ, ᱛᱟᱦᱚᱞᱮ ᱠᱷᱟᱱ ᱩᱱᱠᱩ ᱫᱚ ᱚᱸᱰᱮ ᱜᱮᱵᱚᱱ ᱟᱯᱚᱛᱛᱤ ᱠᱚᱣᱟ ᱮᱵᱚᱝ ᱩᱱᱠᱩ ᱠᱳᱱᱳ ᱨᱤᱯᱳᱨᱴ ᱵᱟᱵᱚᱱ ᱮᱢᱟ ᱠᱚᱣᱟ᱾ ᱱᱚᱣᱟ ᱟᱵᱚ ᱜᱚᱴᱟᱭ ᱦᱩᱭᱩᱜ ᱛᱟᱵᱚᱱᱟ ᱥᱮ ᱱᱚᱣᱟ ᱵᱚᱱ ᱜᱚᱴᱟᱭᱟ᱾ ᱴᱷᱤᱠ᱾ ᱛᱚ ᱡᱟᱭᱦᱳᱠ, ᱱᱚᱣᱟ ᱞᱮᱠᱟᱛᱮ ᱟᱵᱚᱣᱟᱜ ᱛᱮᱦᱮᱧ ᱱᱚᱣᱟ ᱠᱟᱛᱷᱟ ᱜᱮ ᱦᱩᱭᱩᱜ ᱠᱟᱱᱟ ᱠᱤ ᱡᱟᱦᱟᱸᱭ ᱥᱚᱢᱟᱡᱽ ᱨᱮᱱᱟᱜ ᱵᱷᱟᱹᱞᱟᱹᱭ ᱵᱟᱭ ᱠᱟᱹᱢᱤ ᱫᱟᱲᱮᱭᱟᱜᱼᱟ, ᱥᱚᱢᱟᱡᱽ ᱨᱮᱱᱟᱜ ᱵᱷᱟᱹᱞᱟᱹᱭ ᱠᱟᱹᱢᱤ ᱨᱮ ᱡᱟᱦᱟᱸᱭ ᱥᱚᱢᱟᱡᱽ ᱨᱮ ᱫᱤᱢᱚᱛ ᱮ ᱥᱨᱤᱥᱴᱤᱭᱟ, ᱱᱚᱝᱠᱟᱱ ᱤᱭᱩᱴᱤᱭᱩᱵᱟᱨ ᱠᱚᱫᱚ ᱟᱵᱚᱣᱟᱜ ᱥᱟᱶᱛᱟ ᱥᱮ ᱟᱵᱚᱣᱟᱜ ᱱᱚᱣᱟ ᱮᱞᱟᱠᱟ ᱨᱮᱫᱚ ᱵᱚᱞᱚ ᱦᱚᱪᱚ ᱠᱚᱜᱮ ᱩᱪᱤᱛ ᱵᱟᱝ ᱠᱟᱱᱟ᱾ ᱟᱨ ᱱᱚᱣᱟ ᱫᱚ ᱟᱨ ᱫᱚ ᱵᱟᱵᱚᱱ ᱵᱚᱞᱚ ᱦᱚᱪᱚ ᱠᱚᱣᱟ᱾ ᱮᱵᱚᱝ ᱡᱟᱦᱟᱸᱭ ᱵᱩᱥᱩᱰᱩᱣᱟᱜ ᱡᱟᱦᱟᱸ ᱪᱮᱱᱮᱞ ᱱᱩᱠᱤᱱ ᱥᱴᱨᱟᱭᱤᱠ ᱠᱤᱱ ᱮᱢ ᱠᱟᱫ ᱛᱟᱭᱟ, ᱱᱚᱣᱟ ᱥᱴᱨᱟᱭᱤᱠ ᱤᱢᱤᱰᱤᱭᱮᱴ ᱡᱩᱫᱤ ᱩᱱᱠᱤᱱ ᱠᱤᱱ ᱛᱩᱞᱟᱹᱣ ᱠᱟᱛᱟᱭᱟ, ᱛᱟᱦᱚᱞᱮ ᱠᱷᱟᱱ ᱵᱷᱟᱜᱮ᱾ ᱩᱱᱠᱤᱱ ᱦᱚᱸ ᱟᱵᱚᱣᱟᱜ ᱥᱟᱶᱛᱟ ᱨᱮ ᱡᱟᱦᱟᱸ ᱴᱷᱮᱱ ᱡᱟᱦᱟᱸ ᱞᱮᱠᱟ ᱨᱤᱯᱳᱨᱴ ᱮᱢ ᱨᱮᱱᱟᱜ, ᱚᱸᱰᱮ ᱚᱱᱠᱟ ᱨᱤᱯᱳᱨᱴ ᱠᱤᱱ ᱮᱢ ᱫᱟᱲᱮᱭᱟᱜᱼᱟ᱾ ᱟᱨ ᱡᱩᱫᱤ ᱱᱩᱠᱤᱱ ᱱᱚᱣᱟ ᱥᱴᱨᱟᱭᱤᱠ ᱵᱟᱹᱠᱤᱱ ᱚᱪᱚᱜᱟ, ᱛᱟᱦᱚᱞᱮ ᱩᱱᱠᱤᱱ ᱫᱚ ᱟᱵᱚᱣᱟᱜ ᱱᱚᱣᱟ ᱟᱡᱚᱫᱤᱭᱟᱹ ᱵᱩᱨᱩ ᱥᱮ ᱵᱟᱜᱽᱢᱩᱱᱰᱤ, ᱟᱨᱥᱟ, ᱵᱚᱞᱨᱟᱢᱯᱩᱨ, ᱱᱚᱣᱟ ᱠᱚᱨᱮ ᱫᱚ ᱱᱩᱠᱤᱱ ᱫᱚ ᱟᱨ ᱵᱟᱝᱵᱚᱱ ᱵᱚᱞᱚ ᱦᱚᱪᱚ ᱟᱹᱠᱤᱱᱟ᱾ ᱱᱚᱣᱟ ᱜᱮ ᱟᱵᱚᱣᱟᱜ ᱜᱚᱴᱟ ᱵᱩᱴᱟᱹ ᱦᱩᱭᱩᱜᱼᱟ᱾ ᱴᱷᱤᱠ᱾ ᱴᱷᱤᱠ ᱜᱮᱭᱟ? ᱴᱷᱤᱠ ᱟᱪᱷᱮ, ᱟᱹᱰᱤ ᱥᱟᱨᱦᱟᱣ ᱵᱟᱜᱽᱢᱩᱱᱰᱤ ᱯᱟᱨᱜᱟᱱᱟ ᱵᱟᱵᱟ᱾ ᱛᱟᱦᱚᱞᱮ ᱠᱷᱟᱱ ᱫᱚ ᱴᱷᱤᱠ ᱜᱮᱭᱟ, ᱢᱟ ᱱᱚᱣᱟ ᱱᱚᱣᱟ ᱨᱮᱠᱚᱨᱰᱤᱝ ᱡᱟᱦᱟᱸ ᱵᱚᱱ ᱛᱮᱦᱮᱧ ᱜᱟᱞᱢᱟᱨᱟᱣ ᱠᱮᱫᱟ ᱵᱚᱱ, ᱱᱚᱣᱟ ᱟᱨᱥᱟ ᱵᱚᱞᱞᱟᱢᱯᱩᱨ ᱵᱟᱜᱽᱢᱩᱱᱰᱤ, ᱱᱚᱣᱟ ᱤᱭᱟᱹᱛᱮ ᱩᱱᱠᱤᱱ ᱡᱩᱫᱤ ᱠᱤᱱ ᱥᱚᱪᱮᱛᱚᱱᱚᱜ ᱠᱟᱱᱟ ᱵᱷᱟᱞᱤ, ᱟᱨ ᱵᱟᱝᱠᱷᱟᱱ ᱛᱮᱦᱮᱧ ᱢᱟᱹᱡᱷᱤ ᱯᱟᱨᱜᱟᱱᱟ ᱢᱚᱦᱚᱞ ᱱᱚᱣᱟ 25 ᱛᱟᱹᱨᱤᱠᱷ ᱨᱮ ᱵᱟᱝᱠᱟ ᱢᱩᱨᱢᱩ ᱱᱚᱣᱟ ᱡᱮᱞᱮᱧ ᱥᱮᱨᱮᱧ ᱟᱛᱳ ᱨᱮ ᱨᱟᱠᱟᱵ ᱠᱚ ᱜᱚᱴᱟ ᱟᱠᱟᱫᱟ᱾ ᱤᱱ ᱦᱤᱞᱳᱜ ᱟᱨᱚ ᱵᱮᱥ ᱠᱟᱛᱮ ᱱᱟᱦᱟᱜ ᱜᱟᱞᱢᱟᱨᱟᱣ ᱠᱟᱛᱮ ᱠᱚ ᱜᱚᱴᱟᱭᱟ᱾ ᱟᱨ ᱡᱟᱦᱟᱸ ᱱᱚᱣᱟ ᱛᱮᱦᱮᱧ ᱵᱚᱥᱩ ᱴᱩᱰᱩᱣᱟᱜ ᱪᱮᱱᱮᱞ ᱡᱟᱦᱟᱸ ᱵᱚᱱᱫᱚ ᱢᱮᱱᱟᱜᱼᱟ, ᱱᱚᱣᱟ ᱚᱛᱤ ᱛᱟᱲᱟᱛᱟᱲᱤ ᱡᱩᱫᱤ ᱵᱟᱝᱠᱤᱱ ᱠᱷᱩᱞᱟᱹᱣ ᱠᱟᱛᱟᱭ ᱠᱟᱱᱟ, ᱤᱱᱟᱹᱠᱷᱟᱱ ᱛᱮᱦᱮᱧ ᱯᱩᱨᱩᱞᱤᱭᱟ ᱦᱤᱡᱩᱜ ᱛᱮᱦᱮᱧ ᱵᱚᱱᱫᱚᱜ ᱛᱟᱹᱠᱤᱱᱟ᱾ ᱱᱚᱣᱟ ᱜᱮ ᱛᱮᱦᱮᱧ ᱤᱧᱟᱹᱜ ᱜᱟᱞᱢᱟᱨᱟᱣ ᱨᱮ ᱜᱚᱴᱟᱭᱮᱱᱟ᱾ ᱴᱷᱤᱠ ᱜᱮᱭᱟ, ᱢᱟ ᱛᱟᱦᱚᱞᱮ ᱥᱟᱱᱟᱢ ᱠᱚ ᱡᱚᱦᱟᱨ ᱜᱮ ᱱᱤᱭᱟᱹ ᱵᱮᱲᱟ ᱫᱚ᱾